ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱚᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱡᱟᱱᱚᱠᱤ ᱢᱟᱱᱰᱤ, ᱞᱚᱠᱷᱤᱢᱚᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱫᱚᱨᱵᱟᱨ ᱢᱮᱱᱮᱠ ᱥᱚᱝᱥᱚᱫ ᱨᱮᱱᱟᱜ ᱞᱳᱠᱥᱚᱵᱷᱟ, ᱨᱟᱡᱽᱡᱚᱥᱚᱵᱷᱟ ᱵᱟᱱᱟᱨ ᱠᱟᱸᱫᱷᱟ ᱨᱮᱱᱟᱜ ᱫᱩᱯᱲᱩᱵ ᱜᱮ ᱛᱮᱦᱮᱧ ᱞᱟᱹᱜᱤᱫ ᱛᱮᱫᱚ ᱛᱷᱩᱠᱟᱹᱢ ᱫᱚᱦᱚᱭᱮᱱᱟ᱾ ᱨᱟᱡᱽᱡᱚᱥᱚᱵᱷᱟ ᱨᱮ ᱡᱟᱦᱟᱸ ᱞᱮᱠᱟᱱ ᱢᱩᱞᱛᱩᱵᱤ ᱵᱮᱜᱚᱨ ᱠᱟᱹᱢᱤ ᱮᱛᱚᱦᱚᱵ ᱞᱮᱱ ᱨᱮᱦᱚᱸ, ᱞᱳᱠᱥᱚᱵᱷᱟ ᱨᱮᱫᱚ ᱯᱮ ᱫᱷᱟᱣ ᱫᱩᱯᱲᱩᱵ ᱛᱷᱩᱠᱟᱹᱢ ᱛᱟᱭᱚᱢ ᱛᱮᱦᱮᱧ ᱞᱮᱠᱟ ᱜᱮ ᱛᱷᱩᱠᱟᱹᱢ ᱩᱛᱟᱹᱨ ᱮᱱᱟ᱾ 12 ᱦᱚᱲ ᱨᱟᱡᱽᱡᱚᱥᱚᱵᱷᱟ ᱨᱮᱱ ᱮᱢᱯᱤ ᱠᱚᱣᱟᱜ ᱥᱟᱥᱯᱮᱱᱥᱚᱱ ᱚᱨᱰᱟᱨ ᱱᱤᱭᱮ ᱞᱳᱠᱥᱚᱵᱷᱟ ᱨᱮ ᱵᱤᱨᱳᱫᱷᱤ ᱨᱟᱡᱽᱟᱹᱨᱤ ᱫᱚᱞ ᱨᱤᱱ ᱮᱢᱯᱤ ᱠᱚᱫᱚ ᱠᱚ ᱣᱟᱠᱟᱣᱩᱴ ᱠᱮᱫᱼᱟ᱾ ᱠᱩᱠᱞᱤ ᱛᱮᱞᱟ ᱠᱷᱮᱯ ᱨᱮ ᱴᱤᱟᱨᱮᱥ ᱫᱚᱞ ᱨᱤᱱ ᱮᱢᱯᱤ ᱠᱚᱫᱚ ᱢᱟᱱᱚᱛᱟᱱ ᱚᱫᱽᱫᱷᱚᱠᱷᱚᱣᱟᱜ ᱢᱟᱹᱪᱤ ᱥᱟᱢᱟᱝ ᱪᱟᱞᱟᱣ ᱠᱟᱛᱮ ᱠᱚ ᱥᱞᱳᱜᱟᱱ ᱞᱮᱫ ᱛᱟᱦᱮᱸᱫ᱾ ᱛᱤᱠᱤᱱ ᱛᱟᱭᱚᱢ 3 ᱴᱟᱲᱟᱝ ᱚᱠᱛᱮ ᱛᱤᱱᱤᱱ ᱫᱷᱟᱣ ᱢᱩᱞᱛᱩᱵᱤ ᱛᱟᱭᱚᱢ ᱫᱩᱯᱲᱩᱵ ᱫᱚ ᱟᱨᱦᱚᱸ ᱮᱛᱚᱦᱚᱵ ᱞᱮᱱ ᱜᱮᱭᱟ, ᱢᱮᱱᱠᱷᱟᱱ ᱟᱹᱰᱤ ᱟᱸᱴ ᱜᱳᱞᱢᱟᱞ ᱦᱩᱭᱮᱱ ᱠᱷᱟᱹᱛᱤᱨ ᱞᱳᱠᱥᱚᱵᱷᱟ ᱨᱤᱱᱤᱡ ᱚᱫᱽᱫᱷᱚᱠᱷᱚ ᱢᱟᱱᱚᱛᱟᱱ ᱳᱢ ᱵᱤᱲᱞᱟ ᱫᱚ ᱛᱮᱦᱮᱧ ᱞᱮᱠᱟ ᱫᱩᱯᱲᱩᱵ ᱛᱷᱩᱠᱟᱹᱢ ᱫᱚᱦᱚ ᱞᱟᱹᱜᱤᱫ ᱛᱮᱭ ᱦᱩᱠᱩᱢ ᱠᱮᱫᱼᱟ᱾ ᱨᱟᱡᱽᱡᱚᱥᱚᱵᱷᱟ ᱨᱤᱱᱤᱡ ᱪᱮᱭᱟᱨᱢᱮᱱ ᱢᱟᱱᱚᱛᱟᱱ ᱮᱢ ᱵᱷᱮᱝᱠᱟᱭᱟ ᱱᱟᱭᱰᱩ ᱫᱚ 12 ᱦᱚᱲ ᱮᱢᱯᱤ ᱠᱚᱣᱟᱜ ᱥᱟᱥᱯᱮᱱᱥᱚᱱ ᱦᱩᱠᱩᱢ ᱦᱟᱛᱟᱣ ᱨᱩᱣᱟᱹᱲ ᱱᱤᱭᱮ ᱵᱤᱨᱳᱫᱷᱤ ᱫᱚᱞ ᱞᱤᱰᱟᱨ ᱢᱟᱱᱚᱛᱟᱱ ᱢᱚᱞᱞᱤᱠᱟᱨᱡᱩᱱ ᱠᱷᱟᱲᱜᱮ ᱟᱜ ᱟᱨᱫᱟᱥ ᱫᱚᱭ ᱠᱷᱟᱹᱨᱤᱡ ᱟᱠᱟᱫᱼᱟ᱾ ᱚᱱᱟ ᱴᱷᱟᱲᱚ ᱜᱚᱴᱟ ᱫᱚ ᱨᱟᱡᱽᱡᱚᱥᱚᱵᱷᱟ ᱠᱷᱚᱱ ᱜᱮ ᱟᱛᱟᱝ ᱟᱠᱟᱱᱟ, ᱚᱱᱟ ᱫᱚ ᱟᱡᱟᱜ ᱴᱷᱟᱲᱚ ᱜᱚᱴᱟ ᱫᱚ ᱵᱟᱝ ᱠᱟᱱᱟ᱾ ᱩᱱᱠᱩ 12 ᱦᱚᱲ ᱮᱢᱯᱤ ᱠᱚᱫᱚ ᱟᱠᱚᱣᱟᱜ ᱠᱟᱹᱭ ᱞᱟᱹᱜᱤᱫ ᱛᱮ ᱡᱟᱦᱟᱸ ᱞᱮᱠᱟᱱ ᱫᱩᱠ ᱦᱚᱸ ᱵᱟᱝ ᱠᱚ ᱥᱚᱫᱚᱨ ᱟᱠᱟᱫᱼᱟ ᱢᱮᱱᱛᱮ ᱦᱚᱸ ᱢᱟᱱᱚᱛᱟᱱ ᱱᱟᱭᱰᱩ ᱫᱚᱭ ᱞᱟᱹᱞᱤᱥ ᱟᱠᱟᱫᱼᱟ᱾ ᱢᱟᱱᱚᱛᱟᱱ ᱪᱮᱭᱟᱨᱢᱮᱱᱟᱜ ᱚᱱᱟ ᱞᱟᱹᱞᱤᱥ ᱛᱟᱭᱚᱢ ᱜᱮ ᱠᱚᱝᱜᱨᱮᱥ, ᱟᱯ ᱥᱟᱶᱛᱮ ᱟᱨᱡᱮᱰᱤ ᱫᱚᱞ ᱨᱤᱱ ᱮᱢᱯᱤ ᱠᱚᱫᱚ ᱥᱚᱨᱠᱟᱨ ᱵᱤᱨᱩᱫᱽ ᱨᱮ ᱥᱞᱳᱜᱟᱱ ᱮᱢ ᱮᱢ ᱛᱮᱠᱚ ᱣᱟᱠᱟᱣᱩᱴ ᱠᱮᱫᱼᱟ᱾ ᱚᱱᱟ ᱥᱟᱥᱯᱮᱱᱥᱚᱱ ᱵᱤᱨᱩᱫᱽ ᱨᱮ ᱯᱨᱚᱛᱤᱵᱟᱫ ᱞᱮᱠᱟᱛᱮ ᱫᱚᱨᱵᱟᱨ ᱢᱮᱱᱮᱠ ᱥᱚᱝᱥᱚᱫ ᱨᱮᱱᱟᱜ ᱜᱟᱱᱫᱷᱤ ᱢᱩᱴᱷᱟᱹᱱ ᱞᱟᱛᱟᱨ ᱨᱮ ᱵᱤᱨᱳᱫᱷᱤ ᱠᱚᱫᱚ ᱟᱠᱚᱣᱟᱜ ᱮᱫᱽᱨᱚ ᱟᱹᱲᱤᱥ ᱠᱚ ᱥᱚᱫᱚᱨᱮᱫᱼᱟ᱾ ᱞᱟᱹᱭ ᱛᱚᱨᱟ ᱜᱟᱱᱚᱜᱼᱟ ᱡᱮ ᱨᱟᱡᱽᱡᱚᱥᱚᱵᱷᱟ ᱨᱤᱱ 12 ᱦᱚᱲ ᱵᱤᱨᱳᱫᱷᱤ ᱮᱢᱯᱤ ᱠᱚ ᱫᱚᱨᱵᱟᱨ ᱨᱮᱱᱟᱜ ᱛᱚᱸᱜᱮ ᱨᱟᱵᱟᱝ ᱠᱷᱮᱯ ᱫᱩᱯᱲᱩᱵ ᱨᱮᱱᱟᱜ ᱥᱟᱨᱮᱡ ᱢᱟᱦᱟ ᱠᱚ ᱞᱟᱹᱜᱤᱫ ᱛᱮᱫᱚ ᱠᱚ ᱥᱟᱥᱯᱮᱱᱰ ᱟᱠᱟᱫ ᱠᱚᱣᱟ᱾ ᱩᱱᱠᱩ ᱫᱚᱠᱚ ᱦᱩᱭᱩᱜ ᱠᱟᱱᱟ ᱛᱨᱤᱱᱢᱩᱞ ᱠᱚᱝᱜᱨᱮᱥ ᱨᱤᱱ ᱫᱳᱞᱟ ᱥᱮᱱ ᱟᱨ ᱥᱟᱱᱛᱟ ᱪᱷᱮᱛᱨᱤ, ᱠᱚᱝᱜᱨᱮᱥ ᱨᱤᱱ ᱯᱷᱩᱞᱳ ᱫᱮᱵᱤ ᱱᱮᱛᱟᱢ, ᱪᱷᱟᱭᱟ ᱵᱚᱨᱢᱚᱱ, ᱨᱤᱯᱩᱱ ᱵᱳᱨᱟ, ᱨᱟᱡᱟᱢᱚᱱᱤ ᱯᱮᱴᱮᱞ, ᱥᱚᱭᱭᱚᱫ ᱱᱟᱥᱤᱨ ᱦᱩᱥᱮᱱ ᱟᱨ ᱚᱠᱷᱤᱞᱮᱥ ᱯᱨᱚᱥᱟᱫᱽ ᱥᱤᱝ, ᱥᱤᱯᱤᱟᱭ ᱨᱤᱱᱤᱡ ᱵᱤᱱᱚᱭ ᱵᱤᱥᱣᱚᱢ, ᱥᱤᱯᱤᱟᱭᱮᱢ ᱨᱤᱱᱤᱡ ᱮᱞᱟ ᱢᱟᱨᱟᱱ ᱟᱨ ᱥᱤᱵᱥᱮᱱᱟ ᱨᱤᱱ ᱯᱨᱤᱭᱟᱝᱠᱟ ᱪᱚᱛᱩᱨᱵᱮᱫᱤ ᱥᱟᱶᱛᱮ ᱚᱱᱤᱞ ᱫᱮᱥᱢᱩᱠᱷ᱾ ᱱᱚᱛᱮ ᱫᱚᱨᱵᱟᱨ ᱢᱮᱱᱮᱠ ᱥᱚᱝᱥᱚᱫ ᱵᱤᱥᱚᱭ ᱨᱤᱱᱤᱡ ᱢᱚᱱᱛᱨᱤ ᱢᱟᱱᱚᱛᱟᱱ ᱯᱨᱚᱦᱞᱟᱫ ᱡᱳᱥᱤ ᱫᱚᱭ ᱞᱟᱹᱭ ᱟᱠᱟᱫᱼᱟ ᱡᱮ ᱵᱟᱹᱲᱤᱡ ᱵᱮᱵᱷᱟᱨ ᱠᱷᱟᱹᱛᱤᱨ ᱠᱚ ᱥᱟᱥᱯᱮᱱᱰ ᱟᱠᱟᱱ ᱨᱟᱡᱽᱡᱚᱥᱚᱵᱷᱟ ᱨᱤᱱ 12 ᱦᱚᱲ ᱮᱢᱯᱤ ᱠᱚ ᱡᱩᱫᱤ ᱤᱠᱟᱹ ᱠᱚ ᱠᱚᱭᱟ, ᱮᱱᱠᱷᱟᱱ ᱥᱟᱥᱯᱮᱱᱥᱚᱱ ᱚᱨᱰᱟᱨ ᱫᱚ ᱦᱟᱛᱟᱣ ᱨᱩᱣᱟᱹᱲ ᱜᱟᱱᱚᱜᱼᱟ, ᱵᱟᱝᱠᱷᱟᱱ ᱫᱚ ᱵᱟᱝᱟ᱾ ᱞᱟᱹᱭ ᱛᱚᱨᱟ ᱜᱟᱱᱚᱜᱼᱟ ᱡᱮ ᱫᱚᱨᱵᱟᱨ ᱨᱮᱱᱟᱜ ᱯᱟᱨᱚᱢ ᱟᱠᱟᱱ ᱡᱟᱹᱯᱩᱫ ᱠᱷᱮᱯ ᱫᱩᱯᱲᱩᱵ ᱨᱮᱱᱟᱜ ᱢᱩᱪᱟᱹᱫ ᱢᱟᱦᱟ ᱦᱤᱞᱳᱜ ᱩᱱᱠᱩ ᱫᱚ ᱟᱹᱰᱤ ᱛᱮᱫ ᱜᱮ ᱵᱟᱹᱲᱤᱡ ᱠᱚ ᱵᱮᱵᱷᱟᱨ ᱞᱮᱫ ᱛᱟᱦᱮᱸᱫ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱩᱱᱩᱪᱟᱹᱲ ᱨᱮᱱᱟᱜ ᱞᱮᱠᱷᱟ ᱫᱚ ᱟᱨᱦᱚᱸ ᱠᱚᱢ ᱧᱚᱜ ᱟᱠᱟᱱ ᱛᱮ 7000 ᱞᱟᱛᱟᱨ ᱨᱮ ᱟᱬᱜᱚ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 6990 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱚᱜ ᱡᱟᱦᱟᱸ ᱞᱮᱠᱷᱟ ᱫᱚ ᱛᱟᱦᱮᱸ ᱠᱟᱱᱟ 8308᱾ ᱵᱮᱥ ᱨᱩᱣᱟᱹᱲ ᱟᱠᱟᱱ ᱠᱚ 10,116 ᱦᱚᱲ᱾ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 98.35᱾ ᱯᱟᱨᱚᱢᱮᱱ 24 ᱴᱟᱲᱟᱝ ᱨᱮ ᱦᱟᱱᱟ ᱯᱩᱨᱤ ᱟᱠᱟᱱ ᱠᱚᱣᱟᱜ ᱞᱮᱠᱷᱟ ᱦᱚᱸ ᱟᱹᱰᱤ ᱛᱮᱫ ᱜᱮ ᱠᱚᱢ ᱟᱠᱟᱱ ᱨᱮᱦᱚᱸ 190 ᱦᱚᱲ ᱫᱚ ᱠᱚ ᱦᱟᱱᱟ ᱯᱩᱨᱤ ᱟᱠᱟᱱᱟ᱾ ᱱᱤᱛᱚᱜ ᱛᱤᱠᱤᱪᱷᱟ ᱨᱮ ᱢᱮᱱᱟᱜ ᱠᱚ ᱨᱩᱜᱤ ᱠᱚᱣᱟᱜ ᱞᱮᱠᱷᱟ ᱫᱚ ᱦᱩᱭᱩᱜ ᱠᱟᱱᱟ 1,00,543 ᱦᱚᱲ᱾ ᱫᱤᱥᱚᱢ ᱡᱟᱠᱟᱛ ᱨᱮ ᱢᱩᱪᱟᱹᱫ ᱧᱟᱢ ᱠᱷᱚᱵᱚᱨ ᱫᱷᱟᱹᱵᱤᱡ ᱛᱮ 123,25,02,763 ᱦᱚᱲ ᱫᱚ ᱠᱳᱵᱷᱤᱰ ᱴᱤᱠᱟᱹ ᱨᱮᱱᱟᱜ ᱰᱳᱡᱽ ᱠᱚ ᱦᱟᱛᱟᱣ ᱟᱠᱟᱫᱼᱟ᱾ ᱯᱟᱨᱚᱢᱮᱱ 24 ᱴᱟᱲᱟᱝ ᱨᱮᱜᱮ 78,80,545 ᱦᱚᱲ ᱠᱳᱵᱷᱤᱰ ᱴᱤᱠᱟᱹ ᱨᱮᱱᱟᱜ 24 ᱴᱟᱲᱟᱝ ᱨᱮ ᱱᱟᱣᱟ ᱠᱟᱛᱮ ᱟᱨᱦᱚᱸ 511 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱚᱜ ᱡᱟᱦᱟᱸ ᱨᱮᱱᱟᱜ ᱞᱮᱠᱷᱟ ᱫᱚ ᱛᱟᱦᱮᱸ ᱠᱟᱱᱟ 715᱾ ᱵᱮᱥ ᱨᱩᱣᱟᱹᱲ ᱠᱟᱱ ᱠᱚᱣᱟᱜ ᱥᱟᱭᱠᱟᱲᱟ ᱦᱟᱹᱴᱤᱧ ᱦᱚᱸ ᱵᱟᱲᱦᱟᱣ ᱟᱠᱟᱱ ᱨᱮᱦᱚᱸ 11 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱠᱳᱨᱳᱱᱟ ᱟᱡᱟᱨ ᱩᱱᱩᱪᱟᱹᱲ ᱨᱮᱱᱟᱜ ᱞᱮᱠᱷᱟ ᱚᱱᱩᱥᱟᱨ ᱡᱚᱛᱚ ᱠᱷᱚᱱ ᱪᱮᱛᱟᱱ ᱨᱮ ᱢᱮᱱᱟᱜᱼᱟ ᱠᱳᱞᱠᱟᱛᱟ, ᱚᱸᱰᱮ ᱫᱚ 163 ᱦᱚᱲ, ᱤᱱᱟᱹ ᱛᱟᱭᱚᱢ ᱩᱛᱛᱚᱨ 24 ᱯᱚᱨᱜᱚᱱᱟ, ᱚᱸᱰᱮ ᱫᱚ 95 ᱦᱚᱲ, ᱫᱚᱠᱷᱤᱱ 24 ᱯᱚᱨᱜᱚᱱᱟ ᱨᱮ 47 ᱦᱚᱲ ᱟᱨ ᱦᱩᱜᱽᱞᱤ ᱨᱮᱫᱚ 44 ᱦᱚᱲ ᱱᱟᱣᱟ ᱠᱟᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱦᱚᱞᱟ ᱜᱮ 6,25,000 ᱦᱚᱲ ᱠᱳᱵᱷᱤᱰ ᱴᱤᱠᱟᱹ ᱨᱮᱱᱟᱜ ᱰᱳᱡᱽ ᱠᱚ ᱦᱟᱛᱟᱣ ᱟᱠᱟᱫᱼᱟ᱾ ᱩᱱᱠᱩ ᱢᱮᱥᱟ ᱠᱟᱛᱮ ᱯᱚᱱᱚᱛ ᱨᱮ ᱞᱮᱠᱷᱟ ᱜᱩᱴ 9,21,78,000 ᱠᱷᱚᱱ ᱦᱚᱸ ᱰᱷᱮᱨ ᱦᱚᱲ ᱠᱳᱵᱷᱤᱰ ᱴᱤᱠᱟᱹ ᱨᱮᱱᱟᱜ ᱰᱳᱡᱽ ᱠᱚ ᱦᱟᱛᱟᱣ ᱠᱮᱫᱼᱟ᱾ ᱚᱱᱟ ᱢᱩᱫᱽᱨᱮ 6,31,04,479 ᱦᱚᱲ ᱫᱚ ᱯᱩᱭᱞᱩ ᱰᱳᱡᱽ ᱟᱨ 2,90,73,904 ᱦᱚᱲ ᱫᱚ ᱫᱚᱥᱟᱨ ᱰᱳᱡᱽ ᱠᱚ ᱦᱟᱛᱟᱣ ᱟᱠᱟᱫᱼᱟ᱾ ᱠᱳᱞᱠᱟᱛᱟ ᱱᱟᱜᱟᱨ ᱢᱟᱰᱮᱨ ᱨᱮᱱᱟᱜ ᱫᱟᱨᱟᱭ ᱠᱟᱱ ᱵᱟᱪᱷᱱᱟᱣ ᱥᱩᱜᱩᱲ ᱟᱨ ᱱᱤᱨᱟᱹᱭ ᱥᱟᱺᱦᱤᱡ ᱦᱩᱭ ᱦᱚᱪᱚᱭ ᱫᱤᱥᱟᱹ ᱯᱚᱱᱚᱛ ᱵᱟᱪᱷᱚᱱ ᱠᱚᱢᱤᱥᱚᱱ ᱫᱚ ᱵᱳᱨᱳ ᱯᱤᱪᱷᱤ ᱢᱤᱫ ᱦᱚᱲ ᱠᱟᱛᱮ ᱛᱩᱱᱩᱠᱤᱭᱟᱹ ᱠᱚ ᱵᱟᱦᱟᱞ ᱟᱠᱟᱫ ᱠᱚᱣᱟ᱾ ᱟᱨ ᱯᱩᱨᱟᱹ ᱵᱟᱪᱷᱚᱱ ᱦᱚᱨᱟ ᱪᱮᱛᱟᱱ ᱨᱮ ᱱᱚᱡᱚᱨ ᱫᱚᱦᱚ ᱞᱟᱹᱜᱤᱫ ᱛᱮ IAS ᱦᱩᱫᱟᱹ ᱨᱤᱱ ᱯᱩᱱ ᱦᱚᱲ ᱠᱷᱟᱥ ᱛᱩᱱᱩᱠᱤᱭᱟᱹ ᱦᱚᱸᱠᱚ ᱵᱟᱦᱟᱞ ᱟᱠᱟᱫ ᱠᱚᱣᱟ᱾ ᱠᱳᱨᱳᱱᱟ ᱟᱡᱟᱨ ᱨᱮᱱᱟᱜ ᱜᱟᱹᱨ ᱢᱩᱦᱤᱢ ᱠᱷᱟᱹᱛᱤᱨ 19 ᱪᱟᱸᱫᱚ ᱥᱠᱩᱞ ᱠᱚ ᱵᱚᱱᱫᱚ ᱛᱟᱦᱮᱸ ᱠᱟᱱᱛᱮ ᱯᱚᱪᱷᱤᱢ ᱢᱮᱫᱤᱱᱯᱩᱨ ᱡᱮᱞᱟ ᱥᱟᱱᱵᱩᱞᱤ ᱵᱞᱚᱠ ᱨᱮᱱᱟᱜ ᱟᱹᱫᱤᱵᱟᱹᱥᱤ ᱮᱞᱟᱠᱟ ᱨᱮ ᱥᱠᱩᱞ ᱠᱚ ᱵᱟᱹᱜᱤ ᱟᱠᱟᱫ ᱯᱟᱹᱴᱷᱩᱣᱟᱹ ᱠᱚᱣᱟᱜ ᱞᱮᱠᱷᱟ ᱫᱚ ᱵᱟᱲᱦᱟᱣ ᱟᱠᱟᱱᱟ᱾ ᱢᱟᱪᱮᱛ ᱢᱟᱪᱮᱛᱟᱹᱱᱤ ᱠᱚᱦᱚᱸ ᱟᱹᱰᱤ ᱵᱷᱟᱵᱽᱱᱟ ᱨᱮᱠᱚ ᱯᱟᱲᱟᱣ ᱟᱠᱟᱱᱟ᱾ ᱚᱞᱚᱜ ᱯᱟᱲᱦᱟᱣ ᱵᱟᱹᱜᱤ ᱠᱟᱛᱮ ᱡᱟᱹᱥᱛᱤ ᱟᱹᱫᱤᱵᱟᱹᱥᱤ ᱯᱟᱹᱴᱷᱩᱣᱟᱹ ᱠᱚᱜᱮ ᱜᱷᱟᱨᱚᱸᱡᱽ ᱨᱮᱱᱟᱜ ᱠᱟᱹᱣᱰᱤ ᱟᱱᱟᱴ ᱥᱟᱦᱟ ᱞᱟᱹᱜᱤᱫ ᱛᱮ ᱠᱟᱹᱢᱤ ᱨᱮᱠᱚ ᱪᱷᱩᱴᱟᱹᱣ ᱟᱠᱟᱱᱟ᱾ ᱠᱩᱲᱤ ᱜᱤᱫᱽᱨᱟᱹ ᱯᱟᱹᱴᱷᱩᱣᱟᱹ ᱠᱚᱣᱟᱜ ᱫᱚ ᱡᱟᱶᱟᱭ ᱥᱮᱫ ᱜᱮ ᱢᱚᱱᱮ ᱛᱟᱠᱚ, ᱚᱱᱟᱛᱮ ᱚᱱᱠᱟᱱ ᱯᱟᱹᱴᱷᱩᱣᱟᱹ ᱠᱚ ᱟᱨᱦᱚᱸ ᱥᱠᱩᱞ ᱛᱮ ᱨᱩᱣᱟᱹᱲ ᱟᱹᱜᱩ ᱞᱟᱹᱜᱤᱫ ᱡᱤᱞᱟᱹ ᱨᱤᱱ ᱢᱟᱪᱮᱛ ᱢᱟᱪᱮᱛᱟᱹᱱᱤ ᱠᱚᱫᱚ ᱫᱩᱢᱠᱷᱩᱢ ᱠᱚ ᱪᱷᱩᱴᱟᱹᱣ ᱟᱠᱟᱱᱟ᱾ ᱤᱱᱰᱤᱭᱟᱱ ᱥᱩᱯᱟᱨ ᱞᱤᱜᱽ ᱯᱷᱩᱴᱵᱚᱞ ISL ᱨᱮ ᱛᱮᱦᱮᱧ SC East Bengal ᱟᱨ ᱩᱲᱤᱥᱥᱟ ᱫᱚᱞ ᱠᱤᱱ ᱥᱟᱢᱟᱝ ᱫᱟᱯᱨᱟᱢᱚᱜᱼᱟ᱾ ᱜᱳᱣᱟ ᱨᱮᱱᱟᱜ ᱛᱤᱞᱚᱠ ᱢᱚᱭᱫᱟᱱ ᱯᱷᱩᱴᱵᱚᱞ ᱰᱟᱹᱦᱤ ᱨᱮ ᱥᱤᱸᱜᱟᱹᱲ 7:30 ᱵᱟᱡᱟᱜ ᱚᱠᱛᱮ ᱠᱷᱮᱞᱚᱰ ᱫᱚ ᱮᱛᱚᱦᱚᱵᱚᱜᱼᱟ᱾ ᱡᱩᱱᱤᱭᱚᱨ ᱡᱮᱜᱮᱛ ᱠᱟᱯ ᱦᱚᱠᱤ ᱨᱮᱱᱟᱜ ᱡᱷᱚᱛᱚ ᱠᱣᱟᱴᱟᱨ ᱯᱷᱟᱭᱱᱟᱞ ᱠᱷᱮᱞᱚᱰ ᱜᱮ ᱜᱟᱯᱟ ᱵᱷᱩᱵᱚᱱᱮᱥᱣᱚᱨ ᱨᱮᱱᱟᱜ ᱠᱚᱞᱤᱝᱜᱚ ᱥᱴᱮᱰᱤᱭᱟᱢ ᱨᱮ ᱦᱩᱭᱩᱜᱼᱟ᱾ ᱯᱩᱭᱞᱩ ᱠᱣᱟᱴᱟᱨ ᱯᱷᱟᱭᱱᱟᱞ ᱫᱚ ᱮᱛᱚᱦᱚᱵᱚᱜᱼᱟ ᱥᱮᱛᱟᱜ 10:30 ᱵᱟᱡᱟᱜ ᱚᱠᱛᱮ᱾ ᱯᱩᱱᱟᱜ ᱠᱣᱟᱴᱟᱨ ᱯᱷᱟᱭᱱᱟᱞ ᱨᱮ ᱵᱷᱟᱨᱚᱛ ᱟᱨ ᱵᱮᱞᱡᱤᱭᱟᱢ ᱫᱤᱥᱚᱢ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱰ ᱫᱚ ᱮᱛᱚᱦᱚᱵᱚᱜᱼᱟ ᱥᱤᱸᱜᱟᱹᱲ 7:30 ᱵᱟᱡᱟᱜ ᱚᱠᱛᱮ᱾ ᱟᱠᱟᱥᱵᱟᱱᱤ ᱥᱟᱶᱛᱮ RN sports ᱟᱨ TLC 10 ᱨᱮᱦᱚᱸ ᱚᱱᱟ ᱫᱚ ᱩᱪᱷᱟᱹᱱᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱜᱚᱢᱚᱥᱛᱟ ᱯᱨᱚᱥᱟᱫᱽ ᱥᱚᱨᱮᱱ ᱥᱟᱶ ᱠᱩᱠᱞᱤ ᱨᱚᱯᱚᱲ, ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱱᱚᱣᱟ ᱫᱚ ᱫᱚᱥᱟᱨ ᱦᱟᱹᱴᱤᱧ᱾ ᱧᱩᱢ ᱩᱨᱩᱢ ᱚᱱᱚᱞᱤᱭᱟᱹ, ᱚᱱᱚᱬᱦᱤᱭᱟᱹ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱦᱟᱹᱴᱤᱧ ᱛᱮᱦᱮᱧ ᱫᱚ ᱩᱪᱷᱟᱹᱱ ᱨᱮᱭᱟᱜ ᱱᱮᱰᱟ ᱢᱟᱦᱟ ᱠᱟᱱᱟ᱾ ᱫᱚᱥᱟᱨ ᱦᱟᱹᱴᱤᱧ ᱨᱮᱦᱚᱸ ᱥᱚᱨᱮᱱ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱛᱮᱦᱮᱧ ᱱᱚᱣᱟ ᱫᱚᱥᱟᱨ ᱦᱟᱹᱴᱤᱧ ᱨᱮᱫᱚ ᱟᱢᱟᱜ ᱥᱟᱶᱦᱮᱫ ᱪᱟᱨᱪᱟ ᱵᱟᱠᱷᱨᱟ ᱛᱮᱞᱟᱝ ᱜᱟᱞᱢᱟᱨᱟᱣᱟ᱾ ᱮᱛᱚᱦᱚᱵ ᱨᱮᱜᱮ ᱞᱟᱹᱭ ᱛᱟᱵᱚᱱ ᱢᱮ, ᱥᱟᱶᱦᱮᱫ ᱪᱟᱨᱪᱟ ᱨᱮ ᱚᱠᱟ ᱞᱮᱠᱟ ᱠᱟᱛᱮᱢ ᱦᱮᱡ ᱮᱱᱟ? ᱥᱟᱱᱛᱟᱲ ᱥᱚᱢᱟᱡᱽ ᱨᱮᱭᱟᱜ ᱟᱯᱱᱟᱨ ᱦᱚᱸ ᱨᱮᱸᱜᱮᱡ ᱚᱲᱟᱜ ᱨᱮᱱ ᱦᱚᱲ, ᱟᱫᱚ ᱱᱩᱠᱩ ᱨᱮᱸᱜᱮᱡ ᱚᱨᱮᱡ ᱦᱚᱲᱟᱜ ᱠᱟᱛᱷᱟ ᱩᱭᱦᱟᱹᱨ ᱠᱟᱛᱮᱫ ᱜᱮ ᱡᱤᱣᱤ ᱜᱩᱢᱨᱟᱹᱜᱼᱟ᱾ ᱟᱨ ᱩᱱᱠᱩᱣᱟᱜ ᱠᱟᱛᱷᱟ ᱠᱚᱜᱮ ᱚᱞ ᱥᱮᱨᱮᱧ ᱛᱤᱧ ᱤᱭᱟᱹ ᱫᱚ, ᱯᱟᱹᱦᱤᱞ ᱫᱚ ᱥᱮᱨᱮᱧ, ᱟᱨ ᱤᱱᱟᱹ ᱥᱟᱶᱛᱮ ᱚᱱᱟ ᱫᱚᱝ ᱞᱟᱜᱽᱲᱮ ᱮᱱᱮᱡ ᱨᱮᱭᱟᱜ ᱨᱟᱹᱥᱠᱟᱹ, ᱦᱮᱸ, ᱦᱟᱨᱟ ᱜᱚᱫᱚᱜ ᱨᱮ, ᱠᱞᱟᱥ 5 ᱠᱚᱨᱮ ᱯᱟᱲᱦᱟᱜ ᱡᱚᱠᱷᱚᱱ ᱫᱚ᱾ ᱟᱫᱚ ᱯᱟᱹᱦᱤᱞ ᱥᱮᱱᱟᱜ ᱫᱚ ᱟᱹᱛᱷᱟᱹᱱ ᱟᱨᱚ ᱟᱫ ᱟᱠᱟᱱᱟ ᱥᱮᱨᱮᱧ ᱠᱚ᱾ ᱡᱟᱦᱟᱸ ᱠᱚ ᱢᱟᱱᱮ, ᱚᱞ ᱞᱮᱫᱟ᱾ ᱦᱮᱸ, ᱜᱟᱛᱮ ᱠᱚᱠᱚ ᱤᱫᱤᱭᱟ ᱦᱟᱱᱮ ᱠᱷᱟᱛᱟ ᱜᱮ, ᱟᱨ ᱦᱟᱱᱮ ᱫᱚᱝ ᱞᱟᱜᱽᱬᱮ ᱥᱟᱞ ᱨᱮᱠᱚ ᱥᱮᱨᱮᱧᱟ᱾ ᱟᱫᱚ ᱵᱟᱠᱚ ᱨᱩᱣᱟᱹᱲᱟ᱾ ᱦᱮᱸ, ᱚᱠᱟ ᱟᱫ ᱵᱟᱲᱟ ᱠᱟᱜᱼᱟ ᱠᱚ, ᱚᱱᱠᱟ ᱠᱟᱛᱮ ᱯᱟᱹᱦᱤᱞ ᱥᱮᱱᱟᱜ ᱚᱞ ᱫᱚ ᱟᱹᱛᱷᱟᱹᱱ ᱜᱮ ᱟᱫ ᱟᱠᱟᱱᱟ᱾ ᱡᱮ ᱱᱩᱱᱟᱹᱜ ᱟᱢ ᱚᱞ ᱟᱠᱟᱫᱟᱢ, ᱦᱮᱸ᱾ ᱚᱠᱚᱭᱟᱜ ᱩᱫᱽᱜᱟᱹᱣ ᱢᱮᱱᱟᱜᱼᱟ ᱱᱚᱣᱟ ᱛᱟᱭᱱᱚᱢ ᱨᱮ? ᱩᱱᱫᱚ ᱩᱫᱽᱜᱟᱹᱣ ᱠᱚᱫᱚ ᱵᱟᱝ ᱛᱟᱦᱮᱸ ᱠᱟᱱᱟ᱾ ᱱᱤᱡᱮ ᱱᱤᱡᱮ ᱛᱮᱜᱮ, ᱱᱤᱡᱮ ᱱᱤᱡᱮ, ᱦᱮᱸ, ᱱᱤᱡᱮ ᱱᱤᱡᱮ ᱛᱮᱜᱮ᱾ ᱤᱧ ᱦᱚᱸ ᱵᱟᱹᱧ ᱩᱭᱦᱟᱹᱨᱮᱫ ᱛᱟᱦᱮᱱᱟ ᱱᱚᱣᱟ ᱫᱚ ᱢᱤᱫ ᱫᱤᱱ ᱦᱤᱞᱳᱜ ᱱᱚᱣᱟ ᱯᱚᱨᱡᱟᱭ ᱨᱮ ᱦᱤᱡᱩᱜᱼᱟ ᱥᱮ ᱱᱚᱣᱟ ᱥᱟᱱᱛᱟᱲᱤ ᱠᱚ ᱪᱚᱨᱪᱟᱭᱟ ᱦᱟᱸᱜ᱾ ᱩᱱᱫᱚ ᱵᱟᱹᱧ ᱵᱟᱲᱟᱭᱟ, ᱟᱫᱚ ᱤᱱᱟᱹᱜᱮ ᱵᱷᱟᱥᱟ ᱦᱚᱸ ᱵᱟᱝ, ᱮᱴᱟᱜ ᱠᱚᱫᱚ ᱵᱟᱹᱧ ᱵᱟᱲᱟᱭᱟ᱾ ᱟᱢᱟᱜ ᱯᱳᱭᱞᱳ ᱚᱞ ᱫᱚ ᱪᱮᱫ? ᱥᱮᱨᱮᱧ ᱥᱮ ᱠᱟᱹᱦᱱᱤ ᱥᱮ ᱚᱱᱚᱬᱦᱮ, ᱚᱠᱟᱴᱟᱜ? ᱥᱮᱨᱮᱧ ᱟᱨ ᱠᱚᱵᱤᱛᱟ᱾ ᱥᱮᱨᱮᱧ ᱟᱨ ᱠᱚᱵᱤᱛᱟ, ᱚᱱᱚᱬᱦᱮ᱾ ᱦᱮᱸ, ᱥᱮᱨᱮᱧ ᱟᱨ ᱠᱚᱵᱤᱛᱟ᱾ ᱟᱫᱚ ᱚᱱᱟ ᱪᱤᱨᱜᱟᱹᱞ, ᱦᱚᱲ ᱥᱚᱢᱵᱟᱫ ᱪᱤᱨᱜᱟᱹᱞ, ᱚᱱᱟ ᱯᱨᱚᱛᱷᱚᱢ ᱵᱷᱮᱡᱟ ᱦᱩᱭᱱᱟ ᱦᱚᱲ ᱥᱚᱢᱵᱟᱫ ᱨᱮ᱾ ᱵᱟᱲᱟᱭ ᱫᱚ ᱵᱟᱹᱱᱩᱜ ᱚᱠᱟ ᱠᱚᱨᱮ ᱵᱷᱮᱡᱟ ᱞᱮᱠᱷᱟᱡ, ᱟᱫᱚ ᱪᱷᱟᱯᱟᱭᱮᱱ ᱠᱷᱟᱡ ᱫᱚᱢᱮ ᱨᱟᱹᱥᱠᱟᱹ, ᱢᱟᱱᱮ ᱪᱷᱟᱯᱟᱜ ᱠᱟᱱᱟ᱾ ᱟᱫᱚ ᱚᱱᱠᱷᱟᱡ ᱫᱚ ᱟᱨᱦᱚᱸ ᱚᱞᱚᱜ ᱫᱚ ᱚᱱᱟ ᱦᱚᱲ ᱥᱚᱢᱵᱟᱫ᱾ ᱛᱟᱦᱚᱞᱮ ᱛᱚ ᱞᱟᱹᱭ ᱜᱟᱱᱚᱜᱼᱟ, ᱦᱚᱲ ᱥᱚᱢᱵᱟᱫ ᱦᱚᱸ ᱟᱢ ᱩᱫᱽᱜᱟᱹᱣ ᱮ ᱮᱢ ᱠᱟᱜ ᱢᱮᱭᱟ᱾ ᱦᱮᱸ, ᱦᱮᱸ, ᱦᱮᱸ᱾ ᱟᱨ ᱩᱱᱤ ᱫᱚ ᱱᱤᱭᱟᱹᱭ ᱠᱟᱹᱢᱤ ᱠᱟᱱ ᱛᱟᱦᱮᱱᱟ, ᱵᱟᱹᱲᱤᱡᱟᱜ ᱠᱚᱭ ᱥᱚᱡᱷᱮ ᱵᱟᱲᱟ ᱠᱟᱜᱼᱟ, ᱩᱪᱷᱟᱹᱱ ᱦᱚᱪᱚᱭᱟᱭ᱾ ᱥᱮᱨᱮᱧ ᱚᱞ ᱜᱮ ᱪᱮᱫᱟᱜ ᱮᱛᱚᱦᱚᱵ ᱨᱮᱜᱮ ᱥᱮᱨᱮᱧ ᱮᱢ ᱚᱞ ᱠᱮᱫᱟ? ᱦᱮᱸ, ᱚᱱᱟ ᱫᱚ ᱫᱷᱟᱨᱚᱱᱟ ᱜᱮ ᱵᱟᱝ ᱛᱟᱦᱮᱸ ᱠᱟᱱᱟ ᱡᱮ ᱩᱯᱚᱱᱱᱟᱥ ᱦᱚᱸᱠᱚ ᱚᱞᱟ, ᱠᱟᱹᱦᱱᱤ ᱦᱚᱸᱠᱚ ᱚᱞᱟ᱾ ᱟᱫᱚ ᱥᱮᱨᱮᱧ ᱠᱷᱟᱡ ᱫᱚ ᱟᱞᱜᱟ ᱜᱮᱭᱟ᱾ ᱱᱚᱜᱼᱚᱭ ᱡᱮ ᱥᱮᱨᱮᱧ ᱚᱞ ᱡᱚᱠᱷᱚᱱᱮᱢ ᱮᱦᱚᱵ ᱠᱮᱫᱟ ᱟᱢ, ᱦᱮᱸ᱾ ᱚᱠᱟ ᱥᱟᱞ ᱨᱮ ᱚᱱᱟ ᱫᱚ? ᱟᱢᱟᱜ ᱩᱢᱮᱨ ᱩᱱᱫᱚ ᱛᱤᱱᱟᱹᱜ ᱜᱟᱱ? ᱚᱱᱮ ᱚᱱᱠᱟ ᱜᱮ, ᱚᱱᱟ 3, 4 ᱠᱚᱨᱮ ᱜᱮ᱾ ᱟᱪᱪᱷᱟ, ᱩᱱ ᱚᱠᱛᱚ ᱨᱮ? ᱩᱱ ᱠᱷᱚᱡ ᱜᱮ᱾ ᱩᱱ ᱠᱷᱚᱡ ᱜᱮ ᱥᱮᱨᱮᱧ ᱫᱚᱢ ᱚᱞ ᱛᱟᱦᱮᱸᱫ? ᱦᱮᱸ, ᱦᱮᱸ᱾ ᱟᱢᱟᱜ ᱥᱮᱨᱮᱧ ᱫᱚ ᱟᱭᱢᱟ ᱨᱩᱥᱤᱠᱟ ᱠᱚᱠᱚ ᱥᱮᱨᱮᱧ ᱛᱟᱦᱮᱸᱫ ᱩᱱ ᱚᱠᱛᱚ? ᱦᱮᱸ᱾ ᱚᱱᱮ ᱜᱟᱛᱮ ᱠᱚᱲᱟ ᱠᱚ ᱢᱤᱫ ᱛᱮᱞᱮ ᱛᱟᱦᱮᱱᱟ ᱵᱳᱨᱰᱤᱝ ᱨᱮ, ᱟᱫᱚ ᱠᱚ ᱤᱫᱤᱭᱟ ᱦᱟᱱᱟ ᱴᱚᱞᱟ ᱨᱮ ᱫᱚᱝ ᱠᱚ ᱮᱱᱮᱡ ᱠᱟᱱᱟ, ᱠᱷᱟᱛᱟ ᱟᱛᱮᱫ ᱠᱚ ᱵᱟᱜᱟᱣᱮᱱ ᱜᱮ, ᱚᱸᱰᱮ ᱠᱚ ᱥᱮᱨᱮᱧ ᱟᱠᱚ, ᱮᱱᱮᱡ ᱟᱠᱚ᱾ ᱢᱟᱱᱮ ᱟᱢᱟᱜ ᱦᱚᱸ ᱫᱤᱥᱟᱹ ᱵᱟᱹᱱᱩᱜᱼᱟ ᱛᱤᱱᱟᱹᱜ ᱮᱢ ᱚᱞ ᱟᱠᱟᱫᱟ, ᱢᱟᱱᱮ ᱩᱱᱟᱹᱜ ᱚᱞ, ᱦᱮᱸ, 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 ᱟᱢ ᱴᱷᱮᱱ ᱛᱟᱦᱮᱸ ᱠᱟᱱᱟ, ᱟᱭᱢᱟ ᱦᱚᱲ ᱠᱚ ᱦᱟᱱᱛᱮ ᱱᱟᱛᱮ ᱠᱚ ᱤᱫᱤ ᱠᱟᱫᱟ᱾ ᱦᱟᱱᱛᱮ ᱱᱟᱛᱮ ᱠᱚ ᱤᱫᱤ ᱠᱟᱫᱟ, ᱟᱫ ᱟᱠᱟᱱᱟ᱾ ᱟᱨ ᱥᱮᱨᱮᱧ ᱚᱞ ᱛᱟᱞᱟᱛᱮᱢ ᱮᱛᱚᱦᱚᱵ ᱠᱮᱫᱟ ᱟᱢᱟᱜ ᱥᱟᱶᱦᱮᱫ ᱡᱤᱭᱚᱱ, ᱟᱢᱟᱜ ᱥᱟᱶᱦᱮᱫ ᱪᱟᱨᱪᱟ, ᱚᱱᱟ ᱛᱟᱭᱱᱚᱢ ᱟᱢ ᱟᱹᱛᱷᱟᱹᱢ ᱮᱢ ᱚᱞ ᱟᱠᱟᱫᱟ, ᱟᱢ ᱚᱱᱚᱬᱦᱮᱢ ᱚᱞ ᱟᱠᱟᱫᱟ, ᱠᱟᱹᱦᱱᱤᱢ ᱚᱞ ᱟᱠᱟᱫᱟ, ᱚᱱᱚᱞ ᱠᱚ ᱫᱚᱢᱮᱢ ᱚᱞ ᱟᱠᱟᱫᱟ, ᱟᱢ ᱫᱚ ᱵᱟᱝᱞᱟ ᱛᱮᱦᱚᱸᱢ ᱚᱞᱟ᱾ ᱦᱚᱸᱜᱼᱚᱭ ᱡᱮ ᱱᱩᱱᱟᱹᱜ ᱚᱞ, ᱟᱢᱟᱜ ᱚᱞ ᱨᱮᱱᱟᱜ ᱠᱤ ᱡᱩᱫᱟᱹ ᱛᱮ ᱡᱟᱦᱟᱱᱟᱜ ᱵᱷᱮᱱᱮᱜᱟᱨ ᱢᱮᱱᱟᱜᱼᱟ? ᱱᱤᱭᱟᱹᱜᱤᱧ ᱵᱩᱡᱟ, ᱚᱱᱟ ᱨᱮᱸᱜᱮᱡ ᱨᱟᱵᱟᱝ ᱦᱚᱲᱟᱜ, ᱨᱮᱸᱜᱮᱡ ᱚᱨᱮᱡ ᱦᱚᱲᱟᱜ ᱫᱩᱠ ᱥᱚᱫᱚᱨ ᱠᱟᱜ᱾ ᱩᱱᱠᱩ ᱡᱮ ᱵᱟᱠᱚ ᱨᱚᱲ ᱮᱫᱟ, ᱵᱟᱠᱚ ᱞᱟᱹᱭ ᱮᱫᱟ, ᱩᱱᱠᱩᱣᱟᱜ ᱠᱟᱛᱷᱟ ᱞᱟᱹᱭ ᱠᱟᱛᱷᱟ ᱠᱚ᱾ ᱱᱤᱭᱟᱹᱜᱮ ᱤᱧ ᱫᱩᱧ ᱩᱭᱦᱟᱹᱨᱟ᱾ ᱢᱟᱱᱮ ᱱᱩᱠᱩ ᱨᱮᱸᱜᱮᱡ ᱚᱨᱮᱡ ᱦᱚᱲᱟᱜ ᱡᱟᱦᱟᱸ, ᱦᱮᱸ, ᱚᱱᱛᱚᱨ ᱨᱮᱱᱟᱜ ᱦᱟᱹᱥᱩ ᱡᱟᱦᱟᱸ, ᱦᱮᱸ, ᱚᱱᱟ ᱠᱚ ᱠᱟᱛᱷᱟ ᱚᱞ ᱥᱚᱫᱚᱨ, ᱦᱚᱸ, ᱚᱞ ᱥᱚᱫᱚᱨ᱾ ᱟᱨ ᱵᱟᱝᱠᱷᱟᱱ ᱡᱟᱦᱟᱸᱭ ᱠᱚᱠᱚ ᱨᱚᱰᱚᱡᱚᱜ ᱠᱟᱱᱟ ᱠᱚ, ᱱᱟᱦᱟᱪᱟᱨᱚᱜ ᱠᱟᱱᱟ ᱠᱚ, ᱦᱳᱭ, ᱩᱱᱠᱩᱣᱟᱜ ᱠᱟᱛᱷᱟ ᱠᱚ ᱥᱟᱵ ᱨᱟᱠᱟᱵ᱾ ᱦᱮᱸ, ᱦᱮᱸ, ᱦᱳᱭ᱾ ᱚᱱᱟ ᱠᱚᱜᱮ ᱡᱟᱹᱥᱛᱤ ᱠᱟᱨᱛᱮ ᱟᱢᱟᱜ ᱢᱚᱱᱮ ᱵᱷᱤᱛᱨᱤ ᱨᱮ, ᱟᱢᱟᱜ, ᱦᱳᱭ, ᱡᱤᱣᱤ ᱵᱷᱤᱛᱨᱤ ᱨᱮ, ᱦᱮᱸ, ᱜᱷᱩᱨᱞᱟᱹᱣ ᱟᱠᱟᱱᱟ, ᱚᱱᱟ ᱠᱚᱜᱮ, ᱦᱮᱸ, ᱟᱢ ᱥᱮᱨᱮᱧ ᱛᱟᱞᱟᱛᱮ, ᱚᱱᱚᱬᱦᱮ ᱛᱟᱞᱟᱛᱮ, ᱚᱱᱚᱞ ᱛᱟᱞᱟᱛᱮ, ᱠᱟᱹᱦᱱᱤ ᱛᱟᱞᱟᱛᱮ, ᱦᱳᱭ, ᱦᱳᱭ, ᱚᱱᱟ ᱠᱚᱜᱮᱢ ᱥᱟᱵ ᱨᱟᱠᱟᱵ ᱟᱠᱟᱫᱟ᱾ ᱦᱮᱸ᱾ ᱟᱢ ᱜᱟᱭᱟᱱ ᱠᱚᱫᱚ ᱵᱟᱢ ᱚᱞ ᱵᱟᱲᱟ ᱟᱠᱟᱫᱟ? ᱜᱟᱭᱟᱱ ᱠᱚᱫᱚ ᱯᱨᱚᱢᱯᱴᱟᱨ ᱞᱮᱠᱟᱧ ᱛᱟᱦᱮᱸ ᱠᱟᱱᱟ ᱜᱟᱭᱟᱱ ᱫᱚᱞ ᱠᱚᱨᱮ᱾ ᱟᱪᱪᱷᱟ, ᱦᱮᱸ᱾ ᱡᱟᱛᱨᱟ ᱫᱚᱞ ᱥᱟᱞᱟᱜ ᱦᱚᱸ ᱡᱚᱯᱲᱟᱣ ᱮᱢ ᱛᱟᱦᱮᱸ ᱠᱟᱱᱟ? ᱡᱚᱯᱲᱟᱣ ᱤᱧ ᱛᱟᱦᱮᱸ ᱠᱟᱱᱟ᱾ ᱟᱨ ᱚᱱᱟ ᱵᱤᱫᱟᱹᱞ ᱜᱮ ᱚᱱᱟ ᱜᱟᱭᱟᱱ ᱚᱞ ᱨᱮᱭᱟᱜ ᱦᱚᱸ ᱢᱚᱱᱥᱩᱵᱟᱹ ᱦᱮᱡ ᱟᱹᱫᱤᱧ ᱛᱟᱦᱮᱱᱟ᱾ ᱟᱫᱚ ᱵᱚᱸᱜᱟ ᱢᱟᱹᱭ ᱢᱮᱱᱛᱮᱧ ᱮᱦᱚᱵ ᱞᱮᱫᱟ᱾ ᱟᱫᱚ ᱠᱚᱭᱮᱠᱴᱟ ᱥᱤᱱ ᱚᱞ ᱠᱟᱛᱮᱫ ᱜᱮ ᱚᱱᱟ ᱫᱚ ᱟᱨᱚ ᱦᱟᱱᱛᱮ ᱱᱟᱛᱮ ᱟᱫ ᱪᱟᱵᱟ ᱵᱟᱲᱟᱭᱮᱱᱟ᱾ ᱟᱫᱚ ᱚᱱᱟ ᱜᱷᱩᱨᱮ ᱛᱮ ᱚᱱᱟ ᱡᱚᱲᱟᱣ ᱫᱚ ᱟᱫᱚ ᱵᱟᱹᱧ ᱫᱟᱲᱮᱭᱟᱫᱟ᱾ ᱦᱮᱸ᱾ ᱟᱫ ᱨᱮᱜᱮ ᱛᱟᱦᱮᱸᱭᱮᱱᱟ, ᱫᱚᱦᱚ ᱨᱮᱜᱮ ᱛᱟᱦᱮᱸᱭᱮᱱᱟ᱾ ᱟᱫ ᱨᱮᱜᱮ ᱛᱟᱦᱮᱸᱭᱮᱱᱟ᱾ ᱟᱪᱪᱷᱟ, ᱦᱮᱸ᱾ ᱯᱨᱚᱢᱯᱴᱟᱨ ᱞᱮᱠᱟᱛᱮᱢ ᱠᱟᱹᱢᱤ ᱠᱟᱫᱟ ᱡᱟᱛᱨᱟ ᱯᱟᱨᱴᱤ ᱨᱮ, ᱡᱟᱛᱨᱟ ᱫᱚᱞ ᱨᱮ᱾ ᱦᱮᱸ᱾ ᱟᱨ ᱚᱵᱷᱤᱱᱚᱭ ᱵᱟᱲᱟ ᱟᱠᱟᱫᱟᱢ? ᱚᱵᱷᱤᱱᱚᱭ ᱦᱚᱸᱧ ᱚᱵᱷᱤᱱᱚᱭ ᱞᱮᱫᱟ, ᱩᱱ ᱵᱤᱫᱟᱹᱞ ᱨᱮᱭᱟᱜ ᱫᱚ ᱡᱟᱦᱟᱸ ᱞᱮᱠᱟ ᱚᱵᱷᱤᱱᱚᱭ ᱛᱟᱦᱮᱸ ᱠᱟᱱᱟ, ᱤᱧ ᱫᱚ ᱟᱯᱮ ᱩᱱ ᱵᱤᱫᱟᱹᱞ ᱨᱮ ᱟᱭᱢᱟ ᱜᱮ ᱱᱚᱝᱠᱟ ᱟᱸᱡᱚᱢᱚᱜᱼᱟ, ᱦᱮᱸ᱾ ᱱᱮᱛᱟᱨ ᱠᱚ ᱞᱟᱹᱭᱟᱠᱚ ᱟᱭᱢᱟ ᱱᱚᱝᱠᱟᱱ ᱟᱢ ᱩᱢᱮᱨᱟᱱ ᱦᱚᱲ ᱠᱚ, ᱦᱮᱸ᱾ ᱡᱟᱛᱨᱟ ᱠᱚᱨᱟᱣ ᱚᱠᱛᱚ ᱨᱮ ᱟᱹᱰᱤ ᱦᱚᱲ ᱜᱮ ᱠᱩᱲᱤ ᱦᱚᱯᱚᱱᱟᱜ ᱨᱳᱞ ᱠᱚᱠᱚ ᱠᱚᱨᱟᱣᱟ᱾ ᱦᱮᱸ, ᱦᱮᱸ᱾ ᱟᱢᱟᱜ ᱦᱚᱸ ᱠᱤ ᱚᱱᱠᱟᱱᱟᱜ ᱡᱟᱦᱟᱱᱟᱜ ᱛᱟᱦᱮᱸ ᱠᱟᱱᱟ? ᱦᱮᱸ, ᱤᱧ ᱫᱚ ᱠᱚᱲᱟ ᱦᱚᱯᱚᱱ ᱜᱤᱧ ᱨᱳᱞᱮᱫ ᱛᱟᱦᱮᱱᱟ᱾ ᱦᱮᱸ᱾ ᱟᱨ ᱦᱤᱱᱫᱤ ᱛᱮ ᱢᱤᱫ ᱫᱷᱟᱣ ᱤᱧ ᱠᱚᱨᱟᱣ ᱞᱮᱫᱟ, ᱚᱱᱟ ᱫᱚ ᱥᱨᱤ ᱠᱨᱤᱥᱱᱚᱧ ᱥᱟᱡᱟᱣ ᱞᱮᱱᱟ᱾ ᱢᱟᱥᱴᱟᱨᱟᱜ ᱫᱟᱯᱚᱴ ᱛᱮ ᱟᱫᱚ ᱵᱷᱟᱹᱞᱤ ᱜᱮᱞᱮ ᱯᱨᱮᱠᱴᱤᱥ ᱞᱮᱫᱟ᱾ ᱚᱠᱟ ᱨᱮᱯᱮ ᱠᱚᱨᱟᱣ ᱞᱮᱫᱟ ᱚᱱᱟ ᱫᱚ? ᱚᱱᱟ ᱫᱚ ᱥᱤᱨᱤᱥᱜᱚᱲᱟ ᱥᱠᱩᱞ ᱨᱮ᱾ ᱟᱪᱪᱷᱟ, ᱥᱠᱩᱞ ᱨᱮ᱾ ᱠᱞᱟᱥ 5 ᱨᱮ ᱩᱱ ᱫᱚᱞᱮ ᱯᱟᱲᱦᱟᱜᱼᱟ᱾ ᱟᱫᱚ ᱤᱧ ᱫᱚ ᱠᱨᱤᱥᱱᱚᱧ ᱥᱟᱡᱟᱣ ᱠᱟᱱᱟ᱾ ᱟᱨ ᱱᱚᱝᱠᱟ ᱨᱚᱲ ᱨᱚᱲ ᱛᱮ ᱮᱱᱟᱧ ᱜᱷᱩᱸᱜᱽᱨᱩᱫ ᱪᱟᱵᱟᱭᱮᱱᱟ, ᱨᱚᱲ ᱫᱚ ᱮᱴᱟᱜ ᱞᱮᱠᱟ ᱠᱟᱱ ᱛᱤᱧᱟᱹ᱾ ᱡᱟᱦᱟᱸ ᱡᱟᱛᱨᱟ ᱫᱚᱞ ᱨᱮᱱᱟᱜ ᱠᱟᱛᱷᱟᱢ ᱞᱟᱹᱭᱮᱫᱟ, ᱡᱟᱦᱟᱸ ᱯᱨᱚᱢᱯᱴᱟᱨ ᱛᱟᱦᱮᱸ ᱮᱢ, ᱡᱟᱦᱟᱸ ᱯᱨᱚᱢᱯᱴᱟᱨ ᱞᱮᱠᱟᱛᱮ᱾ ᱚᱱᱟ ᱫᱚ ᱤᱧ ᱫᱚ ᱦᱚᱲᱛᱮ ᱵᱷᱟᱹᱞᱤ ᱴᱷᱤᱠᱤᱧ ᱯᱟᱲᱦᱟᱣ ᱫᱟᱲᱮᱭᱟᱜᱼᱟ ᱯᱚᱥᱴᱚ ᱯᱚᱥᱴᱚ᱾ ᱚᱱᱟᱛᱮ ᱤᱧ ᱧᱩᱛᱩᱢ ᱢᱚᱱᱮ ᱢᱮᱱᱟᱜ ᱛᱟᱢᱟ, ᱪᱮᱫ ᱡᱟᱛᱨᱟ ᱫᱚᱞ ᱛᱟᱦᱮᱸ ᱠᱟᱱᱟ ᱚᱱᱟ? ᱦᱮᱸ, ᱪᱮᱛᱟᱛ ᱠᱚᱪᱚᱝ, ᱱᱚᱜᱼᱚᱭ ᱩᱱᱤ ᱡᱟᱜᱽᱨᱚᱱ ᱵᱟᱹᱵᱩᱭ ᱚᱞ ᱞᱮᱫᱟ, ᱩᱱᱤᱭᱟᱜ ᱵᱳᱭ ᱞᱮ ᱤᱫᱤ ᱠᱟᱫᱟ, ᱛᱟᱨᱯᱚᱨᱮ ᱟᱠᱟᱞ ᱫᱤᱥᱚᱢ, ᱦᱮᱸ, ᱱᱚᱜᱼᱚ ᱱᱚᱝᱠᱟ ᱚᱱᱩᱵᱟᱫ᱾ ᱡᱟᱜᱽᱨᱚᱱ ᱥᱚᱨᱮᱱ᱾ ᱦᱮᱸ, ᱦᱮᱸ᱾ ᱟᱨ ᱡᱟᱜᱽᱨᱚᱱ ᱥᱚᱨᱮᱱᱟᱜ ᱛᱟᱦᱮᱸ ᱠᱟᱱᱟ, ᱚᱱᱟ ᱧᱩᱛᱩᱢ ᱦᱚᱧ ᱦᱤᱲᱤᱧ ᱠᱮᱫᱟ᱾ ᱟᱨ ᱚᱠᱟ ᱠᱚᱨᱮ ᱯᱮ ᱥᱳ ᱟᱠᱟᱫᱟ, ᱚᱠᱟ ᱠᱚᱨᱮ ᱯᱮ ᱩᱫᱩᱜ ᱵᱟᱲᱟ ᱟᱠᱟᱫᱟ ᱡᱟᱛᱨᱟ? ᱤᱱᱟᱹ ᱟᱹᱛᱩ ᱚᱲᱟᱜ ᱠᱚᱨᱮ ᱜᱮ, ᱥᱩᱨ ᱥᱩᱯᱩᱨ᱾ ᱦᱮᱸ, ᱢᱤᱫ ᱫᱷᱟᱣ ᱫᱚ ᱚᱱᱟ ᱴᱩᱢᱟᱹᱝ ᱥᱮᱫ ᱞᱮ ᱪᱟᱞᱟᱣ ᱞᱮᱱᱟ, ᱚᱱᱟ ᱠᱚᱝᱥᱟᱵᱚᱛᱤ ᱰᱮᱢ ᱥᱮᱫ ᱨᱮ ᱵᱟᱯᱞᱟ ᱚᱲᱟᱜ ᱨᱮ ᱟᱫᱚ ᱠᱚ ᱤᱫᱤ ᱞᱮᱫ ᱞᱮᱭᱟ᱾ ᱚᱵᱷᱤᱱᱚᱭ ᱦᱚᱸᱢ ᱚᱵᱷᱤᱱᱚᱭ ᱵᱟᱲᱟ ᱟᱠᱟᱫᱟ? ᱚᱵᱷᱤᱱᱚᱭ ᱠᱟᱹᱫᱟᱹᱧ, ᱚᱱᱟ ᱤᱧ ᱫᱚ ᱯᱤᱞᱪᱩ ᱦᱟᱲᱟᱢ ᱨᱮᱭᱟᱜ ᱟᱨ ᱢᱤᱫᱴᱟᱝ ᱠᱚᱲᱟ ᱜᱤᱫᱽᱨᱟᱹ ᱜᱮ ᱱᱚᱜᱼᱚᱭ ᱯᱤᱞᱪᱩ ᱵᱩᱲᱦᱤ ᱥᱟᱡᱟᱣ ᱠᱟᱱᱟ᱾ ᱦᱮᱸ, ᱤᱱᱟᱹ ᱠᱚᱨᱮ᱾ ᱥᱚᱨᱮᱱ ᱜᱚᱢᱠᱮ, ᱟᱢ ᱫᱚ ᱯᱟᱛᱷᱟᱢ ᱥᱟᱥᱟᱯᱲᱟᱣᱤᱡ ᱞᱮᱠᱟ ᱛᱮᱦᱚᱸᱢ ᱥᱚᱫᱚᱨ ᱟᱠᱟᱱᱟ᱾ ᱦᱮᱸ᱾ ᱧᱩᱢ ᱩᱨᱩᱢ ᱯᱟᱛᱷᱟᱢ ᱥᱟᱥᱟᱯᱲᱟᱣᱤᱡ ᱞᱮᱠᱟ ᱛᱮᱦᱚᱸ ᱟᱞᱮ ᱫᱚᱞᱮ ᱵᱟᱰᱟᱭᱟ᱾ ᱦᱮᱸ᱾ ᱯᱩᱸᱰ ᱜᱚᱸᱰᱟ, ᱯᱩᱸᱰ ᱜᱚᱸᱰᱟ ᱯᱟᱛᱷᱟᱢᱮᱢ ᱥᱟᱯᱲᱟᱣ ᱛᱟᱦᱮᱸᱫ᱾ ᱱᱚᱣᱟ ᱫᱚ ᱠᱷᱚᱵᱚᱨ ᱠᱟᱜᱚᱡᱽ ᱠᱟᱱᱟ᱾ ᱦᱮᱸ᱾ ᱪᱮᱫ ᱞᱮᱠᱟ ᱠᱟᱛᱮ ᱠᱷᱚᱵᱚᱨ ᱠᱚᱢ ᱡᱚᱜᱟᱲ ᱛᱟᱦᱮᱸᱫ? ᱚᱱᱟ ᱫᱚ ᱚᱱᱟ ᱦᱮᱱᱰᱵᱤᱞ ᱠᱚ ᱧᱮᱞ ᱠᱟᱛᱮ, ᱤᱱᱟᱹ ᱠᱷᱚᱡ ᱜᱮ ᱰᱷᱮᱨ ᱛᱮᱫ ᱫᱚ᱾ ᱚᱠᱟ ᱥᱟᱞ ᱨᱮᱢ ᱮᱛᱚᱦᱚᱵ ᱞᱮᱫ ᱛᱟᱦᱮᱸᱫ ᱱᱚᱣᱟ ᱫᱚ? ᱚᱱᱟ ᱥᱟᱞ ᱛᱮᱫ ᱱᱟᱦᱟᱜ ᱵᱟᱹᱧ ᱫᱤᱥᱟᱹᱭᱮᱫᱟ᱾ 10-12 ᱵᱚᱪᱷᱚᱨ ᱛᱚᱯᱟᱜ ᱛᱚᱯᱟᱜ᱾ ᱦᱮᱸ, ᱡᱟᱹᱱᱤᱡ ᱠᱷᱟᱱ ᱚᱱᱟ ᱫᱚ 1981 ᱥᱟᱞ ᱥᱮᱫ᱾ ᱦᱳᱭ, ᱚᱱᱠᱟ ᱜᱮ᱾ ᱦᱮᱸ, ᱟᱫᱚ ᱵᱚᱱᱫᱚᱜᱼᱟ, ᱟᱨᱚ ᱮᱦᱚᱵᱚᱜᱼᱟ᱾ ᱛᱤᱱ ᱫᱤᱱᱮᱢ ᱪᱟᱞᱟᱣ ᱞᱮᱫᱟ? 12 ᱵᱚᱪᱷᱚᱨ ᱞᱮᱠᱟ ᱛᱚᱯᱟᱜ ᱛᱚᱯᱟᱜ᱾ ᱦᱚᱸᱜᱼᱚᱭ ᱡᱮ ᱟᱢ ᱥᱟᱶᱦᱮᱫ ᱮᱢ ᱪᱟᱨᱪᱟ ᱟᱠᱟᱫᱟ, ᱪᱟᱨᱪᱟᱭᱮᱫᱟ ᱱᱤᱛ ᱦᱚᱸ, ᱱᱩᱱᱟᱹᱜ ᱮᱢ ᱚᱞ ᱟᱠᱟᱫᱟ, ᱥᱮᱨᱮᱧ, ᱚᱱᱚᱬᱦᱮ, ᱠᱟᱹᱦᱱᱤ, ᱚᱱᱟ ᱠᱚᱢ ᱚᱞ ᱟᱠᱟᱫᱟ᱾ ᱟᱨ ᱱᱚᱣᱟ ᱪᱟᱨᱪᱟ ᱛᱟᱭᱱᱚᱢ ᱨᱮ ᱡᱟᱦᱟᱱᱟᱜ ᱩᱫᱽᱫᱮᱥᱥᱚ ᱠᱤ ᱛᱟᱦᱮᱸ ᱠᱟᱱᱟ ᱟᱢᱟᱜ ᱢᱚᱱᱮ ᱵᱷᱤᱛᱨᱤ ᱨᱮ, ᱥᱮ ᱠᱷᱟᱹᱞᱤ ᱡᱟᱥᱴ ᱚᱞ ᱞᱟᱹᱜᱤᱫ ᱚᱞ, ᱪᱟᱨᱪᱟ ᱞᱟᱹᱜᱤᱫ ᱪᱟᱨᱪᱟ, ᱥᱮ ᱡᱟᱦᱟᱱᱟᱜ ᱩᱫᱽᱫᱮᱥᱥᱚ ᱛᱟᱦᱮᱸ ᱠᱟᱱᱟ? ᱱᱤᱛᱚᱜ ᱫᱚ ᱩᱫᱽᱫᱮᱥᱥᱚ ᱫᱚ ᱢᱮᱱᱟᱜᱼᱟ ᱢᱤᱫᱴᱟᱝ, ᱚᱞ ᱫᱚᱦᱚ ᱠᱟᱜ, ᱪᱮᱫ ᱠᱚ ᱢᱮᱛᱟᱜᱼᱟ, ᱰᱚᱠᱩᱢᱮᱱᱴᱥ᱾ ᱦᱮᱸ, ᱚᱞ ᱫᱚᱦᱚ, ᱚᱞ ᱫᱚᱦᱚ ᱠᱟᱜ᱾ ᱰᱚᱠᱩᱢᱮᱱᱴᱥ ᱞᱮᱠᱟᱛᱮ᱾ ᱦᱮᱸ, ᱦᱮᱸ᱾ ᱡᱟᱦᱟᱸ ᱛᱤᱥᱚᱜ ᱱᱚᱣᱟ ᱠᱚ ᱪᱮᱛᱟᱱ ᱨᱮᱠᱚ ᱩᱭᱦᱟᱹᱨ ᱵᱷᱟᱵᱽᱱᱟᱭᱟ, ᱵᱤᱥᱮᱥ ᱠᱟᱭᱛᱮ ᱟᱵᱚ ᱥᱚᱢᱟᱡᱽ ᱡᱮ ᱱᱤᱛᱚᱜ ᱰᱟᱢᱟᱰᱳᱞ ᱚᱵᱚᱥᱛᱷᱟ ᱥᱮᱫ ᱪᱟᱞᱟᱜ ᱠᱟᱱᱟ, ᱚᱱᱟ ᱯᱟᱲᱦᱟᱣ ᱠᱟᱛᱮᱫ ᱫᱚ ᱵᱟᱠᱚ ᱥᱟᱶᱦᱮᱫᱤᱭᱟᱹᱜ ᱠᱟᱱᱟ᱾ ᱦᱮᱸ, ᱟᱨ ᱛᱤᱱᱟᱹᱜ ᱜᱟᱱᱮ ᱵᱟᱲᱟᱭ ᱠᱮᱫᱟ, ᱤᱱᱟᱹᱜᱮ ᱤᱭᱟᱹᱭᱮᱫᱟ᱾ ᱚᱱᱟ ᱯᱟᱲᱦᱟᱜ ᱦᱩᱭᱩᱜᱼᱟ, ᱫᱚᱢᱮ ᱯᱟᱲᱦᱟᱜ ᱦᱩᱭᱩᱜᱼᱟ᱾ ᱚᱞ ᱵᱤᱞ ᱟᱢ ᱡᱚᱠᱷᱚᱱᱮᱢ ᱮᱦᱚᱵ ᱠᱮᱫᱟ, ᱩᱱ ᱥᱚᱢᱚᱭ ᱠᱤ ᱟᱢᱟᱜ ᱢᱚᱱᱮ ᱵᱷᱤᱛᱨᱤ ᱡᱟᱦᱟᱱᱟᱜ ᱚᱱᱠᱟᱱᱟᱜ ᱩᱫᱽᱫᱮᱥᱥᱚ ᱛᱟᱦᱮᱸ ᱠᱟᱱᱟ, ᱤᱧ ᱚᱞ ᱛᱟᱞᱟᱛᱮ ᱱᱚᱣᱟ ᱡᱤᱱᱤᱥᱤᱧ ᱠᱟᱹᱢᱤᱭᱟ, ᱱᱚᱣᱟᱧ ᱠᱟᱹᱢᱤᱭᱟ, ᱱᱚᱣᱟ ᱤᱧ ᱨᱮᱱ ᱡᱟᱹᱛ ᱠᱚ ᱦᱟᱨᱟ ᱨᱟᱠᱟᱵ ᱫᱟᱲᱮᱭᱟᱜᱼᱟ, ᱥᱮ ᱤᱧᱟᱹᱜ ᱯᱟᱹᱨᱥᱤ ᱦᱟᱨᱟᱜᱼᱟ, ᱤᱧᱟᱹᱜ ᱥᱟᱶᱦᱮᱫ ᱟᱨᱚ ᱢᱟᱨᱟᱝᱚᱜᱼᱟ, ᱦᱚᱸᱜᱼᱚ ᱱᱚᱝᱠᱟᱱᱟᱜ ᱡᱟᱦᱟᱱᱟᱜ ᱩᱫᱽᱫᱮᱥᱥᱚ ᱩᱱ ᱫᱚ ᱚᱱᱟ ᱩᱭᱦᱟᱹᱨ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ, ᱦᱮᱸ᱾ ᱥᱚᱨᱮᱱ ᱜᱚᱢᱠᱮ, ᱟᱭᱢᱟ ᱯᱚᱛᱚᱵ ᱟᱢ ᱪᱷᱟᱯᱟ ᱥᱚᱫᱚᱨ ᱟᱠᱟᱫᱟᱢ᱾ ᱡᱮᱞᱮᱠᱟ ᱟᱠᱷᱲᱟ ᱛᱷᱩᱛᱤ, ᱱᱚᱣᱟ ᱫᱚ ᱥᱮᱨᱮᱧ ᱯᱩᱛᱷᱤ ᱠᱟᱱ ᱛᱟᱢᱟ᱾ ᱦᱮᱸ᱾ ᱱᱚᱣᱟ ᱫᱚ 1975 ᱥᱟᱞ ᱨᱮ ᱪᱷᱟᱯᱟ ᱥᱚᱫᱚᱨ ᱞᱮᱫᱟ᱾ ᱚᱱᱟ ᱠᱷᱚᱡ ᱞᱟᱦᱟ ᱠᱟᱱ ᱜᱮᱭᱟ, ᱯᱩᱱᱭᱟᱹ ᱮᱰᱤᱥᱚᱱ ᱦᱩᱭ ᱠᱟᱱᱟ᱾ ᱯᱩᱱᱭᱟᱹ ᱮᱰᱤᱥᱚᱱ ᱦᱩᱭ ᱠᱟᱱᱟ᱾ ᱱᱤᱛᱚᱜ ᱟᱨᱚ ᱢᱚᱬᱮᱭᱟᱜ ᱥᱟᱯᱲᱟᱜ ᱠᱟᱱᱟ᱾ ᱥᱟᱯᱲᱟᱜ ᱠᱟᱱᱟ᱾ ᱦᱮᱸ᱾ ᱟᱠᱷᱲᱟ ᱛᱷᱩᱛᱤ᱾ ᱚᱱᱟ ᱵᱮᱜᱚᱨ ᱠᱟᱹᱦᱤᱥ ᱟᱲᱟᱝ, ᱚᱱᱚᱬᱦᱮ ᱯᱩᱛᱷᱤ ᱠᱟᱱ ᱛᱟᱢᱟ ᱱᱚᱣᱟ ᱫᱚ, ᱢᱟᱨᱥᱟᱞ ᱰᱟᱦᱟᱨ᱾ ᱢᱟᱨᱥᱟᱞ ᱰᱟᱦᱟᱨ᱾ ᱱᱚᱣᱟ ᱦᱚᱸ ᱚᱱᱚᱬᱦᱮ ᱯᱩᱛᱷᱤ ᱠᱟᱱᱟ᱾ ᱦᱮᱸ᱾ ᱟᱨ ᱢᱤᱫᱴᱟᱝ ᱟᱡᱽᱞᱟᱹᱛᱤᱭᱟᱹ᱾ ᱟᱡᱽᱞᱟᱹᱛᱤᱭᱟᱹ᱾ ᱟᱡᱽᱞᱟᱹᱛᱤᱭᱟᱹ, ᱱᱚᱣᱟ ᱦᱚᱸ ᱚᱱᱚᱬᱦᱮ ᱯᱩᱛᱷᱤ ᱠᱟᱱᱟ᱾ ᱦᱮᱸ᱾ ᱵᱟᱝᱞᱟ ᱛᱮᱦᱚᱸᱢ ᱚᱞ ᱟᱠᱟᱫᱟ, ᱡᱮᱞᱮᱠᱟ ঝাড়খণ্ডিরা ক্ষুব্ধ কেন, ᱱᱚᱣᱟ ᱦᱚᱸ ᱢᱤᱫᱴᱟᱝ ᱚᱞ ᱟᱠᱟᱫᱟᱢ᱾ ᱚᱱᱟ ᱵᱮᱜᱚᱨ ᱚᱞ ᱟᱠᱟᱫᱟᱢ ᱟᱹᱫᱤᱵᱟᱹᱥᱤᱨᱟ ᱦᱤᱱᱫᱩ ᱱᱚᱭ, ᱦᱤᱱᱫᱩ ᱱᱚᱭ᱾ ᱚᱵᱳᱭᱛᱚᱱᱤᱠ ᱥᱤᱠᱠᱷᱟ ᱵᱚᱨᱛᱚᱢᱟᱱ ᱵᱟᱡᱟᱨ ᱫᱚ, ᱚᱱᱠᱟᱱᱟᱜ ᱜᱮ ᱵᱟᱝᱞᱟ ᱛᱮᱦᱚᱸᱢ ᱚᱞ ᱟᱠᱟᱫᱟ ᱯᱨᱚᱵᱚᱱᱫᱷᱚ ᱠᱚ᱾ ᱟᱨ ᱥᱟᱱᱛᱟᱲᱤ ᱛᱮᱦᱚᱸᱢ ᱚᱞ ᱟᱠᱟᱫᱟ᱾ ᱡᱮᱢᱚᱱ ᱟᱢᱟᱜ ᱠᱟᱹᱦᱱᱤ ᱯᱚᱛᱚᱵ ᱦᱚᱸ ᱢᱤᱫᱴᱟᱝ ᱢᱮᱱᱟᱜᱼᱟ, ᱛᱤᱨᱮ ᱢᱮᱲᱦᱮᱫ ᱥᱟᱠᱚᱢ ᱡᱤᱣᱤ ᱨᱟᱲᱮᱡ᱾ ᱦᱮᱸ, ᱚᱱᱟ ᱵᱮᱜᱚᱨ ᱦᱚᱸ ᱟᱢᱟᱜ ᱠᱟᱨᱟᱢ ᱵᱤᱱᱛᱤ ᱢᱮᱱᱟᱜᱼᱟ, ᱫᱟᱲᱮ ᱜᱮ ᱫᱷᱚᱱ ᱢᱮᱱᱟᱜᱼᱟ, ᱟᱜᱽᱲᱚᱢ ᱵᱟᱜᱽᱲᱚᱢ ᱢᱮᱱᱟᱜᱼᱟ, ᱚᱱᱚᱞ ᱯᱚᱛᱚᱵ ᱠᱟᱱᱟ᱾ 1991 ᱥᱟᱞ ᱨᱮ ᱱᱚᱣᱟ ᱫᱚ ᱪᱷᱟᱯᱟ ᱥᱚᱫᱚᱨ ᱟᱠᱟᱫᱟ᱾ ᱟᱨ ᱢᱤᱫᱴᱟᱝ ᱵᱟᱝᱞᱟᱛᱮ ᱟᱢᱟᱜ ᱵᱳᱭ ᱢᱮᱱᱟᱜᱼᱟ, ᱚᱱᱟ ᱦᱩᱭᱩᱜ ᱠᱟᱱᱟ ᱩᱱᱱᱚᱭᱚᱱ ᱱᱟ ᱵᱚᱧᱪᱚᱱᱟ᱾ ᱟᱹᱛᱷᱟᱹᱢ ᱱᱚᱝᱠᱟ ᱯᱚᱛᱚᱵ ᱟᱢ ᱪᱷᱟᱯᱟ ᱥᱚᱫᱚᱨ, ᱱᱚᱜᱼᱚᱭ ᱡᱮ ᱱᱩᱱᱟᱹᱜ ᱯᱚᱛᱚᱵᱮᱢ ᱪᱷᱟᱯᱟ ᱥᱚᱫᱚᱨ ᱠᱟᱫᱟ, ᱱᱚᱣᱟ ᱠᱚ ᱠᱤ ᱟᱢᱟᱜ ᱠᱷᱚᱨᱚᱪ ᱛᱮ ᱥᱮ ᱡᱟᱦᱟᱸᱭ ᱠᱚ ᱪᱷᱟᱯᱟ ᱥᱚᱫᱚᱨ ᱠᱟᱫ ᱛᱟᱢᱟ? ᱤᱧᱟᱹᱜ ᱠᱷᱚᱨᱚᱪ ᱛᱮᱜᱮ᱾ ᱟᱯᱮᱭᱟᱜ ᱠᱷᱚᱨᱚᱪ ᱛᱮᱜᱮ ᱱᱚᱣᱟ ᱮᱢ ᱪᱷᱟᱯᱟ ᱥᱚᱫᱚᱨ ᱟᱠᱟᱫᱟ᱾ ᱱᱩᱱ ᱥᱮᱨᱢᱟ ᱫᱷᱩᱨᱤᱭᱟᱹ ᱟᱢ ᱥᱟᱶᱦᱮᱫ ᱮᱢ ᱪᱟᱨᱪᱟ ᱟᱠᱟᱫᱟ, ᱥᱤᱨᱯᱟᱹ ᱠᱚᱦᱚᱸ ᱟᱹᱛᱷᱟᱹᱢ ᱠᱚ ᱪᱟᱞ ᱟᱠᱟᱫ ᱢᱮᱭᱟ᱾ ᱱᱟᱥᱮᱱᱟᱜ ᱞᱟᱹᱭ ᱜᱟᱱᱚᱜᱼᱟ᱾ 1990 ᱥᱟᱞ ᱨᱮ᱾ 1990 ᱨᱮ᱾ ᱚᱱᱟ ᱵᱮᱜᱚᱨ ᱢᱟᱱᱵᱷᱩᱢ ᱫᱚᱞᱤᱛ ᱥᱟᱦᱤᱛ ᱥᱚᱝᱥᱠᱨᱤᱛᱤ ᱥᱚᱝᱥᱛᱷᱟ ᱯᱩᱨᱩᱞᱤᱭᱟᱹ᱾ ᱦᱮᱸ᱾ ᱥᱟᱨᱦᱟᱣ ᱥᱟᱠᱟᱢ ᱠᱚ ᱮᱢ ᱠᱟᱜ ᱢᱮᱭᱟ᱾ 1995᱾ 1995 ᱥᱟᱞ ᱨᱮ᱾ ᱵᱷᱟᱨᱚᱛᱤ ᱥᱟᱦᱤᱛᱛᱚ ᱥᱚᱢᱢᱮᱞᱚᱱ᱾ ᱥᱚᱢᱢᱮᱞᱚᱱ ᱦᱚᱸ ᱠᱚ ᱥᱟᱨᱦᱟᱣ ᱟᱠᱟᱫ ᱢᱮᱭᱟ 1995 ᱥᱟᱞ ᱨᱮ ᱱᱚᱣᱟ ᱦᱚᱸ᱾ ᱚᱱᱟ ᱵᱮᱜᱚᱨ ᱱᱚᱰᱮ ᱞᱟᱹᱭ ᱞᱮᱠᱟᱱᱟᱜ ᱠᱷᱟᱛᱲᱟ Adivasi Cultural and Development Centre, Human Resource Bureau, Khatra, ᱠᱷᱟᱛᱲᱟ, ᱱᱚᱣᱟ 1996 ᱨᱮ᱾ ᱚᱞ ᱤᱱᱰᱤᱭᱟ ᱥᱟᱱᱛᱟᱞᱤ ᱵᱷᱟᱥᱟ ᱢᱳᱨᱪᱟ ᱠᱷᱚᱱ ᱦᱚᱸᱠᱚ ᱥᱟᱨᱦᱟᱣ ᱟᱠᱟᱫ ᱢᱮᱭᱟ 2000 ᱥᱟᱞ ᱨᱮ᱾ ᱯᱩᱨᱩᱞᱤᱭᱟᱹ ᱟᱹᱫᱤᱵᱟᱹᱥᱤ ᱮᱢᱯᱞᱚᱭᱤᱡ ᱨᱤᱠᱨᱤᱭᱮᱥᱚᱱ ᱠᱞᱟᱵᱽ, ᱱᱩᱠᱩ ᱦᱚᱸᱠᱚ ᱥᱟᱨᱦᱟᱣ ᱟᱠᱟᱫ ᱢᱮᱭᱟ᱾ ᱦᱮᱸ, 2000 ᱥᱟᱞ ᱨᱮ ᱚᱱᱟ ᱦᱚᱸ᱾ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱦᱚᱸ ᱜᱩᱱᱤᱡᱚᱱ ᱞᱮᱠᱟᱛᱮ ᱠᱚ, ᱦᱮᱸ᱾ ᱮᱥᱮᱠᱟ ᱯᱟᱦᱴᱟ ᱠᱷᱚᱱ ᱦᱚᱸ ᱟᱢ ᱠᱚ ᱥᱤᱨᱯᱟᱹ ᱠᱚ ᱪᱟᱞ ᱟᱠᱟᱫ ᱢᱮᱭᱟ 2001 ᱥᱟᱞ ᱨᱮ᱾ ᱵᱟᱝ, 2 ᱨᱮ᱾ 2 ᱨᱮ? ᱦᱮᱸ, ᱠᱟᱥᱤᱯᱩᱨ ᱯᱚᱧᱪᱚᱠᱳᱴ ᱦᱟᱭ ᱥᱠᱩᱞ ᱨᱮ᱾ ᱟᱪᱪᱷᱟ, ᱟᱪᱪᱷᱟ᱾ ᱟᱨ ᱟᱹᱫᱤᱵᱟᱹᱥᱤ ᱞᱳᱠ ᱥᱚᱝᱥᱠᱨᱤᱛᱤ ᱯᱚᱨᱤᱥᱚᱫᱽ ᱨᱟᱢᱠᱨᱤᱥᱱᱚᱯᱩᱨ ᱯᱟᱲᱟ ᱛᱷᱟᱱᱟ ᱯᱩᱨᱩᱞᱤᱭᱟᱹ, 11 ᱚᱠᱴᱳᱵᱚᱨ 2003 ᱨᱮ᱾ ᱟᱨ ᱚᱞ ᱤᱱᱰᱤᱭᱟ ᱥᱟᱱᱛᱟᱞᱤ ᱨᱟᱭᱴᱟᱨᱥ ᱮᱥᱳᱥᱤᱭᱮᱥᱚᱱ ᱯᱚᱱᱰᱤᱛ ᱨᱚᱜᱷᱩᱱᱟᱛᱷ ᱢᱩᱨᱢᱩᱣᱟᱜ 100 ᱥᱮᱨᱢᱟ ᱡᱟᱱᱟᱢ, ᱚᱱᱟ ᱤᱭᱟᱹᱨᱮ, ᱵᱷᱩᱵᱽᱱᱮᱥᱚᱨ ᱨᱮ, ᱚᱸᱰᱮ ᱦᱚᱸ, ᱛᱤᱱᱟᱹᱜ, 2004᱾ ᱟᱨ ᱤᱱᱟᱹ ᱛᱟᱭᱱᱚᱢ ᱫᱚ ᱚᱞ ᱥᱟᱱᱛᱟᱞ ᱥᱴᱩᱰᱮᱱᱴᱥ ᱮᱥᱳᱥᱤᱭᱮᱥᱚᱱ, ᱚᱱᱟ ᱫᱚ ᱟᱥᱟ ᱠᱚ ᱢᱮᱛᱟᱜ ᱠᱟᱱᱟ ᱥᱚᱝᱠᱷᱮᱯ ᱛᱮ, ᱩᱱᱠᱩ ᱦᱚᱸ 23 ᱥᱮᱯᱴᱮᱢᱵᱚᱨ 2007 ᱨᱮ᱾ ᱱᱤᱭᱟᱹ ᱱᱚᱜᱼᱚᱭ ᱱᱩᱱᱟᱹᱜ ᱥᱤᱨᱯᱟᱹ, ᱱᱩᱱᱟᱹᱜ 11, ᱦᱮᱸ᱾ ᱢᱟᱹᱱ ᱟᱢᱮᱢ ᱦᱟᱢᱮᱴ ᱟᱠᱟᱫᱟ, ᱟᱢ ᱠᱚ ᱪᱟᱞ ᱟᱠᱟᱫ ᱢᱮᱭᱟ ᱥᱤᱨᱯᱟᱹ᱾ ᱦᱮᱸ, ᱦᱮᱸ᱾ ᱥᱚᱨᱮᱱ ᱜᱚᱢᱠᱮ, ᱟᱢᱟᱜ ᱟᱜᱟᱢ ᱨᱮᱱᱟᱜ ᱠᱤ ᱡᱟᱦᱟᱱᱟᱜ ᱚᱱᱠᱟᱱᱟᱜ ᱠᱟᱹᱢᱤ ᱦᱚᱨᱟ ᱢᱮᱱᱟᱜᱼᱟ ᱱᱚᱣᱟ ᱩᱢᱮᱨ ᱨᱮᱦᱚᱸ ᱥᱟᱶᱦᱮᱫ ᱵᱟᱠᱷᱨᱟ ᱛᱮ? ᱦᱮᱸ, ᱥᱟᱶᱦᱮᱫ ᱵᱟᱠᱷᱨᱟ ᱛᱮ ᱠᱟᱹᱢᱤ ᱦᱚᱨᱟ ᱫᱚ ᱢᱮᱱᱟᱜ ᱜᱮᱭᱟ, ᱟᱫᱚ ᱚᱱᱟ ᱫᱟᱲᱮ ᱠᱚᱜᱮ ᱠᱚᱢ ᱤᱫᱤᱜ ᱠᱟᱱᱟ, ᱮᱱᱛᱮ ᱚᱞᱚᱜ ᱨᱮᱭᱟᱜ ᱥᱯᱤᱰ ᱦᱚᱸ᱾ ᱥᱚᱨᱮᱱ ᱜᱚᱢᱠᱮ, ᱱᱚᱜᱼᱚᱭ ᱡᱮ ᱱᱩᱱ ᱫᱤᱱ ᱫᱷᱩᱨᱤᱭᱟᱹ ᱟᱢ ᱥᱟᱶᱦᱮᱫ ᱮᱢ ᱪᱟᱨᱪᱟ ᱟᱠᱟᱫᱟ, ᱱᱤᱛ ᱦᱚᱸᱢ ᱯᱟᱲᱦᱟᱣᱮᱫ ᱜᱮᱭᱟ, ᱱᱤᱛ ᱦᱚᱸᱢ ᱚᱞᱮᱫ ᱜᱮᱭᱟ, ᱱᱤᱛᱚᱜ ᱟᱜ ᱥᱟᱶᱦᱮᱫ ᱚᱠᱟ ᱞᱮᱠᱟ ᱪᱟᱨᱪᱟᱜ ᱠᱟᱱᱟ ᱟᱢᱟᱜ ᱦᱩᱫᱤᱥ ᱛᱮ? ᱱᱤᱛᱚᱜ ᱨᱮᱱ ᱚᱱᱚᱞᱤᱭᱟᱹ ᱚᱠᱟ ᱞᱮᱠᱟ ᱠᱚ ᱪᱟᱨᱪᱟᱭᱮᱫᱟ? ᱦᱮᱸ, ᱱᱤᱛᱚᱜ ᱨᱮᱱ ᱫᱷᱩᱨᱟᱹᱣ ᱟᱠᱟᱱᱟ ᱠᱚ, ᱛᱚᱵᱮ ᱱᱩᱠᱩ ᱱᱤᱛ ᱨᱮᱱ ᱡᱟᱦᱟᱸᱭ ᱠᱚ ᱥᱟᱶᱦᱮᱫ ᱪᱚᱨᱪᱟᱭᱮᱫᱟ ᱠᱚ, ᱯᱟᱲᱦᱟᱜ ᱦᱩᱭᱩᱜᱼᱟ᱾ ᱡᱟᱦᱟᱸᱭ ᱠᱚ ᱠᱚ ᱠᱳᱣᱟᱞᱤᱯᱷᱟᱭᱤᱰᱟ, ᱩᱱᱠᱩ ᱠᱚᱫᱚ ᱚᱱᱟ ᱠᱚ ᱜᱚᱵᱮᱥᱚᱱᱟ ᱫᱚᱨᱠᱟᱨ ᱠᱟᱱᱟ, ᱯᱟᱲᱦᱟᱜ ᱫᱚᱨᱠᱟᱨ ᱠᱟᱱᱟ, ᱟᱨ ᱟᱵᱚ ᱥᱚᱢᱟᱡᱽ ᱛᱟᱞᱟᱨᱮ ᱩᱪᱷᱟᱹᱱ ᱞᱟᱹᱠᱛᱤ ᱠᱟᱱᱟ᱾ ᱟᱫᱚᱢ ᱟᱫᱚᱢ ᱴᱷᱮᱡ ᱫᱚ ᱟᱵᱚ ᱠᱚ ᱠᱷᱤᱨᱥᱟᱹ ᱟᱠᱟᱫ ᱵᱚᱱᱟ, ᱚᱱᱟ ᱠᱚ ᱯᱨᱚᱛᱤᱵᱟᱫ ᱞᱟᱜᱟᱜᱼᱟ, ᱡᱮ ᱱᱚᱝᱠᱟ ᱪᱮᱫᱟᱜ ᱯᱮ ᱢᱮᱛᱟ ᱟᱞᱮᱭᱟ? ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱥᱚᱨᱮᱱ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱢᱟᱜ ᱯᱳᱭᱞᱳ ᱦᱟᱹᱴᱤᱧ ᱨᱮ ᱟᱢᱟᱜ ᱡᱤᱭᱚᱱ ᱨᱮᱱᱟᱜ ᱠᱟᱛᱷᱟᱢ ᱞᱟᱹᱭ ᱠᱟᱫᱟ, ᱟᱨ ᱛᱮᱦᱮᱧᱟᱜ ᱱᱚᱣᱟ ᱫᱚᱥᱟᱨ ᱦᱟᱹᱴᱤᱧ ᱨᱮ ᱟᱢᱟᱜ ᱥᱟᱶᱦᱮᱫ ᱪᱟᱨᱪᱟ ᱵᱟᱠᱷᱨᱟ ᱛᱮ ᱟᱭᱢᱟ ᱠᱟᱛᱷᱟᱢ ᱞᱟᱹᱭ ᱠᱮᱫᱟ, ᱟᱹᱰᱤ ᱜᱚᱱᱚᱝᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱹᱰᱤ ᱜᱚᱱᱚᱝᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱜᱳᱢᱚᱥᱛᱟ ᱯᱨᱚᱥᱟᱫᱽ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱚᱣᱟ ᱫᱚ ᱛᱟᱦᱮᱸ ᱠᱟᱱᱟ ᱫᱚᱥᱟᱨ ᱦᱟᱹᱴᱤᱧ᱾ ᱱᱚᱣᱟ ᱫᱚ ᱨᱮᱠᱚᱨᱰᱤᱝ ᱦᱩᱭ ᱞᱮᱱᱟ 27 ᱡᱟᱱᱩᱣᱟᱨᱤ 2011 ᱥᱟᱞ ᱨᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱮᱰᱥ ᱟᱡᱟᱨ ᱨᱮᱱᱟᱜ ᱚᱡᱮ ᱟᱨ ᱚᱱᱟ ᱨᱮᱱᱟᱜ ᱛᱤᱠᱤᱪᱷᱟ ᱵᱟᱵᱚᱫ ᱛᱮ ᱰᱟᱠᱛᱟᱨ ᱥᱨᱚᱵᱚᱱ ᱪᱚᱱᱫᱨᱚ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱨᱚᱢ᱾ ᱤᱱᱟᱹ ᱵᱮᱜᱚᱨ ᱯᱷᱩᱱᱩᱨᱜᱟᱹᱞ ᱟᱲᱟᱝ ᱨᱮ ᱟᱸᱡᱚᱢᱚᱜᱼᱟ ᱦᱩᱞᱜᱟᱹᱨᱤᱭᱟᱹ ᱵᱷᱟᱜᱽᱨᱤᱛ ᱢᱟᱹᱡᱷᱤ ᱵᱟᱵᱚᱫ ᱛᱮ ᱛᱷᱩᱛᱤ, ᱛᱷᱩᱛᱤᱭᱟᱭ ᱠᱟᱹᱱᱟᱹᱭᱞᱟᱞ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱥᱟᱶᱛᱮᱱ ᱠᱚᱣᱟᱜ ᱡᱟᱣᱟ ᱠᱟᱨᱟᱢ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱩᱨᱩᱡᱽᱢᱩᱱᱤ ᱴᱩᱰᱩ᱾ ᱚᱠᱟᱨᱮ ᱠᱩᱲᱤ ᱵᱮᱱ ᱫᱚᱦᱚ ᱠᱮᱫᱟ, ᱢᱤᱫ ᱰᱟᱹᱞᱤᱡ ᱡᱟᱣᱟ ᱫᱚ? ᱚᱠᱟᱨᱮ ᱠᱚᱲᱟ ᱵᱮᱱ ᱫᱚᱦᱚ ᱠᱮᱫᱟ, ᱡᱩᱨᱤ ᱠᱟᱨᱟᱢ ᱰᱟᱹᱨ? ᱚᱠᱟᱨᱮ ᱠᱚᱲᱟ ᱵᱮᱱ ᱫᱚᱦᱚ ᱠᱮᱫᱟ, ᱡᱩᱨᱤ ᱠᱟᱨᱟᱢ ᱰᱟᱹᱨ? ᱟᱠᱷᱲᱟ ᱨᱮᱞᱤᱧ ᱫᱚᱦᱚ ᱠᱮᱫᱟ, ᱢᱤᱫ ᱰᱟᱹᱞᱤᱡ ᱡᱟᱣᱟ ᱫᱚ᱾ ᱟᱠᱷᱲᱟ ᱨᱮᱞᱤᱧ ᱫᱚᱦᱚ ᱠᱮᱫᱟ, ᱡᱩᱨᱤ ᱠᱟᱨᱟᱢ ᱰᱟᱹᱨ᱾ ᱟᱠᱷᱲᱟ ᱨᱮᱞᱤᱧ ᱫᱚᱦᱚ ᱠᱮᱫᱟ, ᱡᱩᱨᱤ ᱠᱟᱨᱟᱢ ᱰᱟᱹᱨ᱾ ᱪᱤᱱᱠᱩ ᱠᱩᱲᱤ ᱵᱮᱱ ᱯᱩᱡᱟᱹᱣᱟᱫᱟ, ᱢᱤᱫ ᱰᱟᱹᱞᱤᱡ ᱡᱟᱣᱟ ᱫᱚ? ᱪᱤᱱᱠᱩ ᱠᱚᱲᱟ ᱵᱮᱱ ᱯᱩᱡᱟᱹᱣᱟᱫᱟ, ᱡᱩᱨᱤ ᱠᱟᱨᱟᱢ ᱰᱟᱹᱨ? ᱪᱤᱱᱠᱩ ᱠᱚᱲᱟ ᱵᱮᱱ ᱯᱩᱡᱟᱹᱣᱟᱫᱟ, ᱡᱩᱨᱤ ᱠᱟᱨᱟᱢ ᱰᱟᱹᱨ? ᱫᱟᱦᱤ ᱛᱮᱞᱤᱧ ᱱᱟᱲᱠᱟ ᱠᱮᱫᱮ, ᱛᱚᱣᱟ ᱛᱮᱞᱤᱧ ᱱᱩᱢ ᱠᱮᱫᱮ, ᱥᱩᱱᱩᱢ ᱥᱤᱸᱫᱩᱨ ᱛᱮ ᱫᱚᱞᱤᱧ ᱯᱩᱡᱟᱹᱣᱟᱫᱮᱭᱟ᱾ ᱥᱩᱱᱩᱢ ᱥᱤᱸᱫᱩᱨ ᱛᱮ ᱫᱚᱞᱤᱧ ᱯᱩᱡᱟᱹᱣᱟᱫᱮᱭᱟ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱡᱟᱣᱟ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱩᱨᱩᱡᱽᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾